ᱯᱷᱟᱭᱱᱟᱞᱤ ᱱᱤᱛᱚᱜ ᱫᱚ ᱵᱷᱩᱡᱤ ᱡᱚᱢᱤᱧ ᱦᱮᱡ ᱟᱠᱟᱱᱟ ᱛᱟᱵᱚ ᱵᱟᱯᱞᱟ ᱚᱲᱟᱜ᱾ ᱧᱮᱞ ᱫᱟᱲᱮᱭᱟᱠᱚ ᱠᱟᱱᱟ ᱯᱮ ᱱᱚᱣᱟ ᱠᱩᱞᱦᱤ ᱨᱮ ᱪᱮᱫ ᱞᱮᱠᱟ ᱠᱚ ᱮᱱᱮᱡ ᱠᱟᱱᱟ ᱠᱟᱹᱴᱤᱡ ᱠᱟᱹᱴᱤᱡ ᱠᱩᱲᱤ ᱜᱤᱫᱽᱨᱟᱹ᱾ ᱰᱚᱢ ᱦᱚᱸ ᱛᱟᱵᱚᱭ ᱪᱷᱩᱴᱟᱹᱣ ᱟᱠᱟᱱᱟ ᱯᱩᱨᱟᱹ ᱠᱩᱨᱩᱢᱩᱴᱩ᱾ ᱥᱤᱫᱩ ᱢᱟ ᱡᱟᱦᱟᱸ ᱞᱮᱠᱟ ᱵᱚᱦᱚ ᱟᱠᱟᱫᱼᱟᱭ, ᱩᱫᱽᱜᱟᱹᱨ ᱫᱟᱜ ᱡᱚᱜ ᱡᱚᱜ ᱛᱮ ᱪᱷᱩᱴᱟᱹᱣ ᱟᱠᱟᱱᱟ ᱵᱮᱪᱟᱨᱟ᱾ ᱱᱚᱛᱮ ᱨᱮᱫᱚ ᱫᱟᱠᱟ ᱩᱛᱩ ᱪᱚᱸᱫᱟ ᱪᱟᱹᱞᱩ ᱟᱠᱟᱱ ᱜᱮᱭᱟ ᱛᱟᱠᱚ᱾ ᱧᱮᱞ ᱫᱟᱲᱮᱭᱟᱜ ᱠᱟᱱᱟ ᱯᱮ, ᱵᱟᱦᱨᱮ ᱠᱷᱚᱱ ᱠᱚ ᱢᱟᱜᱟᱣ ᱟᱠᱟᱫ ᱠᱚᱣᱟ ᱫᱟᱠᱟ ᱩᱛᱩ ᱪᱚᱸᱫᱟ ᱵᱟᱠᱷᱨᱟ᱾ ᱢᱟᱨᱟᱝ ᱢᱟᱨᱟᱝ ᱰᱮᱠᱪᱤ ᱨᱮᱠᱚ ᱪᱚᱸᱫᱟ ᱟᱠᱟᱫᱼᱟ᱾ ᱱᱚᱝᱠᱟ ᱧᱮᱞ ᱫᱟᱲᱮᱭᱟᱜ ᱠᱟᱱᱟ ᱯᱮ᱾ ᱤᱧ ᱫᱚ ᱱᱚᱛᱮ ᱨᱤᱧ ᱥᱤᱨᱤᱭᱟᱞ ᱟᱠᱟᱱᱟ ᱛᱟᱵᱚ ᱫᱟᱠᱟ ᱡᱚᱢ᱾ ᱱᱩᱠᱤᱱ ᱱᱚᱰᱮ ᱠᱷᱚᱱ ᱠᱤᱱ ᱵᱮᱨᱮᱫ ᱞᱮᱱᱠᱷᱟᱱ ᱤᱧᱤᱧ ᱫᱩᱲᱩᱵᱼᱟ᱾ ᱱᱩᱠᱤᱱ ᱵᱮᱨᱮᱫ ᱦᱚᱸ ᱵᱟᱹᱠᱤᱱ ᱵᱮᱨᱮᱫ ᱦᱚᱫᱚᱜ ᱠᱟᱱᱟ᱾ ᱵᱷᱤᱲᱟᱹᱣ ᱢᱟ ᱡᱟᱹᱣ ᱠᱚ ᱵᱷᱤᱲᱟᱹᱣ ᱟᱠᱟᱱᱟ ᱦᱚᱲ, ᱵᱚᱦᱚᱜ ᱠᱷᱟᱨᱟᱯ, ᱟᱹᱰᱤ ᱯᱚᱦᱚ ᱵᱷᱤᱲᱟᱹ᱾ ᱥᱟᱸᱜᱮ ᱥᱟᱸᱜᱮ ᱡᱟᱭᱜᱟ ᱧᱟᱢ ᱠᱮᱫ ᱠᱷᱟᱱ ᱫᱩᱲᱩᱵ, ᱟᱨ ᱩᱯᱟᱭ ᱵᱟᱹᱱᱩᱜᱼᱟ᱾ ᱟᱪᱪᱷᱟ, ᱦᱟᱯᱮ ᱤᱧ ᱯᱚᱨᱮᱧ ᱫᱩᱲᱩᱵ ᱞᱮᱱ ᱜᱮ ᱛᱟᱵᱚ ᱫᱟᱠᱟ ᱡᱚᱢ᱾ ᱩᱱᱠᱤᱱ ᱵᱟᱨ ᱦᱚᱲ ᱠᱤᱱ ᱵᱮᱨᱮᱫ ᱮᱱᱟ, ᱤᱧ ᱯᱚᱨᱮᱧ ᱫᱩᱲᱩᱵ ᱠᱟᱱᱟ ᱛᱟᱵᱚ ᱱᱤᱛᱚᱜ ᱫᱚ᱾ ᱡᱚᱢ ᱦᱩᱭ ᱞᱮᱜᱮ, ᱛᱟᱨᱯᱚᱨᱮ ᱧᱮᱞᱚᱜᱼᱟ᱾